ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱢᱤᱫᱴᱟᱝ ᱠᱷᱚᱵᱚᱨ ᱟᱸᱡᱚᱢ ᱠᱟᱛᱮ ᱠᱩᱥᱤ ᱵᱩᱡᱷᱟᱹᱣᱮᱱᱟ᱾ ᱦᱚᱞᱟ ᱡᱟᱦᱟᱸ ᱵᱷᱤᱰᱤᱭᱳᱧ ᱟᱲᱟᱜ ᱞᱮᱜᱼᱟ, ᱢᱤᱫᱴᱟᱝ ᱵᱷᱚᱸᱡᱽ ᱫᱤᱥᱚᱢ, ᱢᱚᱭᱩᱨᱵᱷᱚᱸᱡᱽ ᱨᱮᱱᱟᱜ ᱨᱟᱭᱨᱚᱝᱯᱩᱨ, ᱵᱚᱦᱚᱲᱫᱟ, ᱛᱤᱨᱤᱝ, ᱱᱚᱜᱼᱚᱭ ᱱᱚᱣᱟ ᱮᱨᱤᱭᱟ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱛᱤᱨᱤᱝ ᱮᱨᱤᱭᱟ ᱨᱮ ᱢᱤᱫᱴᱟᱝ ᱢᱩᱥᱞᱟᱹ ᱠᱚᱲᱟ ᱟᱵᱚ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱮ ᱠᱟᱹᱢᱤ ᱞᱮᱜᱼᱟ, ᱚᱱᱟ ᱵᱟᱠᱷᱨᱟ ᱟᱹᱰᱤ ᱜᱟᱱ, ᱟᱭᱢᱟ ᱜᱟᱱ ᱚᱸᱰᱮ ᱢᱤᱫᱴᱟᱝ ᱯᱚᱨᱤᱥᱛᱷᱤᱛᱤ ᱥᱨᱤᱥᱴᱤ ᱞᱮᱱᱟ, ᱟᱹᱰᱤ ᱜᱚᱱᱰᱚᱜᱳᱞ ᱥᱨᱤᱥᱴᱤ ᱞᱮᱱᱟ᱾ ᱚᱱᱟ ᱜᱚᱱᱰᱚᱜᱳᱞ ᱨᱮ 34 ᱞᱳᱠ ᱟᱵᱚᱨᱮᱱ ᱥᱟᱱᱛᱟᱲ ᱦᱚᱲ ᱯᱩᱞᱤᱥ ᱠᱚ ᱤᱫᱤ ᱞᱮᱫ ᱠᱚᱣᱟ᱾ ᱜᱷᱚᱢᱟᱜᱷᱚᱴ ᱞᱟᱹᱲᱦᱟᱹᱭ ᱦᱩᱭ ᱞᱮᱱᱟ, ᱯᱩᱞᱤᱥᱟᱜ ᱜᱟᱹᱰᱤ ᱠᱚ ᱨᱟᱹᱯᱩᱫ ᱞᱮᱜᱼᱟ, ᱴᱷᱮᱞᱟᱣ ᱩᱞᱴᱟᱹᱣ ᱞᱮᱜᱼᱟ ᱠᱚ, ᱚᱵᱷᱤᱡᱩᱠᱛᱚ ᱵᱟᱠᱚ ᱟᱨᱮᱥᱴ ᱮ ᱠᱟᱱ ᱠᱷᱟᱹᱛᱤᱨ᱾ ᱢᱮᱱᱠᱷᱟᱱ ᱥᱮᱛᱟᱜ ᱯᱟᱭᱟᱨ ᱨᱮ ᱡᱟᱦᱟᱸ ᱯᱮᱯᱚᱨ ᱦᱟᱸᱜ ᱤᱧ ᱯᱟᱲᱦᱟᱣ ᱠᱮᱜᱼᱟ, ᱚᱱᱟᱨᱮ ᱢᱤᱫᱴᱟᱝ ᱠᱩᱥᱤ ᱠᱷᱚᱵᱚᱨ ᱞᱮᱠᱟᱛᱮ ᱱᱚᱣᱟ, ᱵᱟᱝᱟ ᱩᱱᱤ ᱚᱵᱷᱤᱡᱩᱠᱛᱚ ᱡᱟᱦᱟᱸᱭ ᱦᱟᱸᱜ ᱛᱟᱦᱮᱸ ᱠᱟᱱᱟᱭ, ᱩᱱᱤ ᱦᱟᱸᱜ ᱠᱚ ᱟᱨᱮᱥᱴ ᱠᱟᱫᱮᱭᱟ᱾ ᱢᱟᱲᱟᱝ ᱚᱱᱟ ᱯᱮᱯᱚᱨ ᱵᱚᱱ ᱯᱟᱲᱦᱟᱣ ᱧᱚᱜ ᱞᱮᱜᱮ, ᱤᱱᱟᱹ ᱯᱚᱨᱮ ᱦᱟᱸᱜ ᱢᱟᱲᱟᱝ ᱥᱮᱫ ᱵᱚᱱ ᱠᱟᱛᱷᱟᱜᱼᱟ᱾ ᱚᱱᱟ ᱯᱮᱯᱚᱨ ᱨᱮ ᱡᱟᱦᱟᱸ ᱞᱮᱠᱟ ᱚᱞ ᱟᱠᱟᱱᱟ, ᱨᱟᱭᱨᱚᱝᱯᱩᱨ, ᱟᱹᱫᱤᱵᱟᱹᱥᱤ ᱱᱟᱵᱟᱞᱤᱠᱟ ᱠᱚ ᱚᱥᱚᱫᱟᱪᱚᱨᱚᱱ ᱜᱷᱚᱴᱚᱱᱟ, ᱢᱟᱱᱮ ᱦᱟᱸᱜ ᱟᱵᱚ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱡᱟᱦᱟᱸ ᱛᱤᱨᱤᱝ ᱛᱷᱟᱱᱟ ᱚᱧᱪᱚᱞ ᱨᱮ ᱡᱚᱱᱮ ᱟᱹᱫᱤᱵᱟᱹᱥᱤ ᱱᱟᱵᱟᱞᱤᱠᱟ ᱠᱚ ᱚᱥᱚᱫᱟᱪᱚᱨᱚᱱ ᱱᱮᱭ ଶୁକ୍ରବାର ତୁମୁଳ କାଣ୍ଡ ଘଟି ଯାଇଛି। ତେବେ ଉକ୍ତ ଘଟଣାର ଅଭିଯୁକ୍ତ ତିରିଂ ଥାନା ପୋଲିସ ଗିରଫ କରି କୋର୍ଟ ଚାଲାଣ କରିଛି। ଅଭିଯୁକ୍ତ ଜଣକ ତିରିଂ ଥାନା ଅନ୍ତର୍ଗତ ବିଛୁଆ ଗ୍ରାମର ଶେଖ ନଇମୁଦ୍ଦିନ ଓରଫ ଶେଖ ଛୋଟୁ, ᱢᱟᱱᱮ ᱩᱱᱤᱭᱟᱜ ᱧᱩᱛᱩᱢ ᱫᱚ ᱦᱩᱭᱩᱜ ᱠᱟᱱᱟ, ᱩᱱᱤ ᱦᱟᱸᱜ ᱢᱩᱥᱞᱟᱹ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱥᱮᱠ ᱱᱚᱭᱢᱩᱫᱽᱫᱤᱱ ᱳᱨᱚᱯ ᱥᱮᱠ ᱪᱷᱳᱴᱩ ᱢᱮᱱᱛᱮ ᱠᱚ ᱦᱚᱦᱚᱣᱟᱭᱟ᱾ ଅସଦାଚରଣ ଅଭିଯୋଗ କ୍ରମେ ତାଙ୍କୁ ଗିରଫ କରି ଶନିବାର ରାଇରଙ୍ଗପୁର ଉପଖଣ୍ଡ ହସ୍ପିଟାଲରେ ସ୍ୱାସ୍ଥ୍ୟ ଯାଞ୍ଚ କରାଯାଇଥିଲା। ଏହାପରେ ବାରିପଦା ସ୍ଥିତ ପକ୍ସୋ କୋର୍ଟକୁ ଚାଲାଣ କରାଯାଇଥିଲା। ପକ୍ସୋ କୋର୍ଟ ᱛᱮᱠᱚ ᱪᱟᱞᱟᱱ ᱠᱟᱫᱮᱭᱟ᱾ ସେଠାରେ ଜାମିନ ନାମଞ୍ଜୁର ହେବାରୁ ବିଚାର ବିଭାଗୀୟ ହାଜତକୁ ପଠାଯାଇଥିବା ସୂଚନା ମିଳିଛି। ᱵᱟᱯᱟ, ᱯᱚᱠᱥᱚ ᱮᱠᱴ ᱨᱮ ᱩᱱᱤ ᱦᱟᱸᱜ ᱮ ᱪᱟᱞᱟᱣ ᱟᱠᱟᱱᱟᱭ, ᱟᱨᱦᱚᱸ ᱚᱸᱰᱮ ᱡᱟᱢᱤᱱ ᱵᱟᱠᱷᱨᱟ ᱠᱚ ᱟᱵᱮᱫᱚᱱ ᱠᱟᱜᱼᱟ᱾ ᱢᱟᱱᱮ ᱵᱷᱟᱹᱵᱤ ᱛᱟᱵᱚᱱ ᱯᱮ, ᱵᱮᱞ ᱵᱟᱠᱷᱨᱟ ᱠᱚ ᱪᱷᱩᱴᱟᱹᱣ ᱟᱠᱟᱱᱟ᱾ ᱵᱮᱞ ᱛᱮ ᱪᱤᱠᱟᱹᱛᱮ ᱚᱰᱚᱠᱚᱜᱼᱟᱭ? ᱟᱨ ᱵᱮᱞ ᱛᱮ ᱡᱩᱫᱤ ᱵᱷᱩᱞ ᱛᱮ ᱩᱱᱤ ᱯᱮ ᱚᱰᱚᱠ ᱠᱮᱭᱟ, ᱟᱨᱦᱚᱸ ᱱᱚᱣᱟ ᱵᱷᱤᱰᱤᱭᱳ ᱨᱤᱧ ᱞᱟᱹᱭᱟ, ᱡᱟᱦᱟᱸ ᱛᱤᱱᱟᱹᱜ ᱟᱹᱫᱤᱵᱟᱹᱥᱤ ᱵᱚᱭᱦᱟ ᱵᱚᱦᱤᱱ ᱠᱚ ᱢᱮᱱᱟᱜ ᱯᱮᱭᱟ, ᱩᱱᱤ ᱫᱚ ᱡᱟᱦᱟᱸ ᱨᱮᱜᱮ ᱯᱮ ᱧᱟᱢᱮᱭᱟ, ᱚᱸᱰᱮ ᱜᱮ ᱦᱮᱸᱥᱮ ᱜᱚᱫ ᱠᱟᱭ᱾ ᱱᱩᱭ ᱢᱟ ᱵᱮᱞ ᱛᱮ ᱩᱰᱩᱠ ᱥᱟᱱᱟᱭᱮᱫ ᱠᱚᱣᱟ᱾ ᱱᱟᱵᱟᱲᱤᱠ ᱪᱮᱛᱟᱱ ᱨᱮ ᱢᱤᱫᱴᱟᱝ ᱱᱟᱦᱟᱪᱟᱨᱮ ᱠᱟᱹᱢᱤ ᱠᱮᱜᱼᱟᱭ, ᱯᱚᱠᱥᱚ ᱮᱠᱴ ᱨᱮ ᱩᱱᱤ ᱡᱩᱫᱤ ᱟᱨᱮᱥᱴ ᱮᱱᱟᱭ, ᱟᱨᱦᱚᱸ ᱵᱮᱞ ᱵᱟᱠᱷᱨᱟ ᱩᱱᱤ ᱟᱵᱮᱫᱚᱱ, ᱢᱟᱱᱮ ᱮᱯᱞᱟᱭ ᱪᱷᱩᱴᱟᱹᱣ ᱟᱠᱟᱱᱟᱭ, ᱵᱮᱥ ᱟᱠᱟᱱᱟ, ᱵᱮᱞ ᱨᱤᱡᱮᱠᱴ ᱟᱠᱟᱱ ᱛᱟᱭᱟ᱾ ᱛᱚ ᱱᱚᱰᱮ ᱦᱟᱸᱜ ᱠᱚ ᱚᱞ ᱠᱟᱜᱼᱟ, ସେଠାରେ ଜାମିନ ନାମଞ୍ଜୁର ହେବାରୁ ବିଚାର ବିଭାଗୀୟ ହାଜତକୁ ପଠାଯାଇଥିବା ସୂଚନା ମିଳିଛି। କୋର୍ଟ ᱛᱮ ᱦᱟᱸᱜ ᱠᱚ ᱪᱟᱞᱟᱱ ᱠᱟᱫᱮᱭᱟ᱾ ଆଦିବାସୀ ନାବାଳିକା ଜଣକ ଗୁରୁବାର ବ୍ୟାଙ୍କରୁ ଘରକୁ ଫେରିବା ସମୟରେ ଅଭିଯୁକ୍ତ ଜଣକ ତାଙ୍କୁ ଅସଦାଚରଣ କରିଥିବା ଅଭିଯୋଗ ହୋଇଥିଲା, ଯାହାକୁ ନେଇ ଶୁକ୍ରବାର ବହର୍ଦା ବାଇପାସରେ 220 ନମ୍ବର ଜାତୀୟ ରାଜପଥ ଅବରୋଧ କରାଯାଇଥିଲା। ଏ ସମୟରେ କୌଣସି କାରଣ ପାଇଁ ଗ୍ରାମବାସୀ ଓ ପୋଲିସ ମଧ୍ୟରେ ଉତ୍ତେଜନା ପରିସ୍ଥିତି ସୃଷ୍ଟି ହୋଇଥିଲା। ଉତ୍ତେଜିତ ଗ୍ରାମବାସୀ ବୁଝାସୁଝା କରିବାକୁ ଯାଇଥିବା ପ୍ରଶାସନିକ ଅଧିକାରୀ ଓ ପୋଲିସକୁ ଆକ୍ରମଣ କରି ଆହତ କରିବା ସହ ଗାଡ଼ି ଭାଙ୍ଗିଥିଲେ। ᱵᱩᱡᱷᱟᱹ ᱥᱩᱡᱷᱟᱹ ᱫᱚ ᱚᱠᱟ ᱠᱚ ᱢᱮᱛᱟᱜᱼᱟ? ᱫᱩᱲᱩᱵ ᱠᱟᱛᱮᱫ ᱮᱢ ᱫᱩᱲᱩᱵ ᱟᱠᱟᱱᱟ ᱵᱚᱭᱟ ᱟᱨ ᱠᱷᱚᱵᱚᱨ ᱠᱚ ᱞᱟᱹᱭ ᱢᱮ᱾ ᱱᱚᱜᱼᱚᱭ ᱱᱚᱣᱟ ᱫᱚ ᱵᱩᱡᱷᱟᱹ ᱥᱩᱡᱷᱟᱹ᱾ ᱚᱸᱰᱮ ᱥᱴᱨᱟᱭᱤᱠ ᱟᱠᱟᱱᱟ, ᱚᱸᱰᱮ ᱫᱚ ᱪᱮᱫ ᱵᱩᱡᱷᱟᱹ ᱥᱩᱡᱷᱟᱹ? ᱪᱮᱫ ᱠᱷᱟᱹᱛᱤᱨ ᱠᱚ ᱥᱴᱨᱟᱭᱤᱠ ᱠᱟᱜᱼᱟ? ᱦᱟᱹᱱᱤ ᱟᱨᱮᱥᱴ ᱠᱷᱟᱹᱛᱤᱨ᱾ ᱛᱚ ᱟᱢᱟᱜ ᱠᱟᱹᱢᱤ ᱟᱢ ᱠᱟᱹᱢᱤ ᱢᱮ, ᱟᱨᱮᱥᱴ ᱢᱮ, ᱤᱱᱟᱹ ᱠᱷᱟᱱ ᱜᱮ ᱱᱩᱠᱩ ᱠᱚ ᱯᱷᱟᱸᱠᱟ ᱪᱟᱵᱟᱜᱼᱟ᱾ ᱥᱟᱢᱱᱟ ᱨᱮ ᱫᱮᱠᱷᱟᱣ ᱠᱚ ᱢᱮ, ᱱᱩᱜᱼᱩᱭ ᱞᱮ ᱟᱨᱮᱥᱴ ᱠᱮᱫᱮᱭᱟ, ᱠᱳᱨᱴ ᱞᱮ ᱪᱟᱞᱟᱱ ᱦᱩᱭ ᱠᱮᱫᱮᱭᱟ᱾ ᱟᱨ ᱱᱩᱠᱩ ᱡᱮ 34 ᱞᱳᱠ ᱡᱟᱦᱟᱸ ᱟᱹᱫᱤᱵᱟᱹᱥᱤ ᱟᱵᱚᱨᱮᱱ ᱵᱚᱭᱦᱟ ᱠᱚ, ᱛᱚ ᱩᱱᱠᱩ ᱡᱮ ᱠᱚ ᱟᱨᱮᱥᱴ ᱠᱮᱫ ᱠᱚᱣᱟ ᱚᱱᱮ ᱡᱮ ᱛᱟᱯᱟᱢ ᱠᱷᱟᱹᱛᱤᱨ, ᱩᱱᱠᱩ ᱫᱚ ᱥᱟᱸᱜᱮ ᱥᱟᱝ ᱠᱳᱨᱴ ᱪᱟᱞᱟᱱ, ᱩᱱᱠᱩ ᱫᱚ ᱪᱮᱫ ᱦᱚᱸ ᱵᱩᱡᱷᱟᱹ ᱥᱩᱡᱷᱟᱹ ᱠᱚᱫᱚ ᱵᱟᱝ, ᱥᱟᱸᱜᱮ ᱥᱟᱝ ᱠᱳᱨᱴ ᱪᱟᱞᱟᱱ᱾ ᱟᱨ ᱱᱩᱭ ᱫᱚ, ᱱᱩᱭ ᱚᱠᱚᱭ ᱦᱟᱸᱜ ᱟᱥᱟᱢᱤ ᱢᱮᱱᱟᱭᱟ, ᱩᱱᱤ ᱫᱚ ᱟᱨᱮᱥᱴ ᱠᱟᱛᱮ ᱦᱟᱹᱱᱤ ᱟᱨᱦᱚᱸ ᱵᱮᱞ ᱵᱟᱠᱷᱨᱟ ᱫᱩᱱᱤᱭᱟᱹ ᱟᱯᱞᱟᱭ ᱠᱟᱛᱮ ᱚᱱᱟ ᱨᱤᱡᱮᱠᱴ ᱮᱱ ᱯᱚᱨᱮ ᱠᱳᱨᱴ ᱠᱚ ᱪᱟᱞᱟᱱ ᱠᱟᱫᱮᱭᱟ᱾ ᱛᱤᱱᱟᱹᱜ ᱯᱨᱚᱥᱮᱥ ᱢᱟᱱᱮ ᱰᱷᱤᱞᱟᱹ ᱜᱮᱭᱟ, ᱛᱤᱱᱟᱹᱜ ᱛᱟᱭᱚᱢ ᱛᱮ ᱱᱚᱣᱟ ᱠᱟᱹᱢᱤ ᱦᱩᱭᱱᱟ᱾ ᱢᱮᱱᱠᱷᱟᱱ ᱡᱟᱦᱟᱸ ᱠᱟᱱ ᱜᱮ, ᱥᱟᱨᱦᱟᱣ ᱨᱮᱱᱟᱜ ᱠᱟᱛᱷᱟ, ᱢᱟᱱᱮ ᱱᱩᱠᱩ ᱯᱩᱞᱤᱥ ᱰᱤᱯᱟᱨᱴᱢᱮᱱᱴ ᱠᱚ ᱡᱮᱦᱮᱛᱩ ᱛᱟᱭᱚᱢ ᱛᱮ ᱨᱮᱦᱚᱸ ᱠᱟᱹᱴᱤᱡ ᱠᱚ ᱠᱟᱹᱢᱤ ᱠᱟᱜᱼᱟ, ᱢᱮᱱᱠᱷᱟᱱ ᱱᱚᱣᱟ ᱠᱟᱹᱢᱤ ᱫᱚ ᱢᱟᱲᱟᱝ ᱨᱮ ᱦᱩᱭᱩᱜ ᱫᱚᱨᱠᱟᱨ᱾ ᱪᱮᱫ ᱠᱷᱟᱹᱛᱤᱨ ᱥᱴᱨᱟᱭᱤᱠ ᱞᱮ ᱟᱬᱜᱚᱱᱟ? ᱪᱮᱫ ᱠᱷᱟᱹᱛᱤᱨ ᱟᱹᱫᱤᱵᱟᱹᱥᱤ ᱦᱚᱲ ᱥᱴᱨᱟᱭᱤᱠ ᱞᱮ ᱟᱬᱜᱚᱱᱟ? ᱟᱞᱮᱭᱟᱜ ᱫᱚ ᱠᱟᱹᱢᱤ ᱫᱷᱟᱸᱫᱟ ᱵᱟᱹᱱᱩᱜᱼᱟ? ᱵᱟᱝᱟ, ᱟᱞᱮ ᱫᱚ ᱪᱟᱥᱵᱟᱥ ᱫᱚ ᱢᱮᱱᱟᱜ ᱛᱟᱞᱮᱭᱟ ᱥᱮ ᱵᱟᱝ? ᱟᱞᱮ ᱫᱚ ᱱᱟᱞᱦᱟ ᱛᱩᱢᱟᱹᱞ ᱫᱚᱞᱮ ᱪᱟᱞᱟᱜᱼᱟ ᱥᱮ ᱵᱟᱝ? ᱡᱷᱚᱛᱚ ᱦᱚᱲᱟᱜ ᱜᱮ ᱞᱟᱡ ᱟᱹᱥᱩᱞ ᱵᱟᱠᱷᱨᱟ ᱵᱚᱱ ᱪᱷᱩᱴᱟᱹᱜ ᱠᱟᱱᱟ ᱦᱟᱱᱟ ᱱᱚᱣᱟ ᱠᱟᱹᱢᱤ᱾ ᱚᱠᱚᱭ ᱛᱟᱨ ᱦᱟᱸᱜ ᱥᱮᱛᱟᱜ ᱯᱟᱭᱟᱨ ᱨᱮ ᱯᱟᱠᱟ ᱠᱟᱹᱢᱤ ᱥᱮᱱᱚᱜᱼᱟᱭ, ᱚᱠᱚᱭ ᱛᱟᱨ ᱦᱟᱸᱜ ᱵᱤᱨ ᱥᱮᱱᱮ ᱥᱮᱱᱚᱜᱼᱟᱭ, ᱚᱠᱚᱭ ᱛᱟᱨ ᱱᱟᱢᱟᱞ ᱠᱟᱹᱢᱤ, ᱚᱠᱚᱭ ᱛᱟᱨ ᱪᱮᱫ ᱠᱟᱹᱢᱤ, ᱫᱩᱱᱤᱭᱟᱹ ᱠᱟᱹᱢᱤ ᱦᱮᱱᱟᱜ᱾ ᱛᱚ ᱥᱮᱱᱚᱜ ᱟᱵᱚᱱ ᱦᱟᱱᱛᱮ ᱱᱟᱛᱮ ᱟᱵᱚ ᱫᱚ ᱨᱳᱡᱽᱜᱟᱨ ᱵᱟᱠᱷᱨᱟ, ᱚᱱᱛᱮ ᱠᱷᱚᱡ ᱡᱟᱦᱟᱸ ᱜᱮ ᱯᱩᱭᱥᱟᱹ ᱯᱚᱛᱨᱚ ᱟᱹᱜᱩ ᱞᱮᱠᱷᱟᱱ ᱟᱵᱚ ᱡᱚᱢ ᱧᱩ ᱠᱟᱛᱮᱫ ᱵᱚᱱ ᱟᱹᱥᱩᱞᱚᱜᱼᱟ᱾ ᱟᱵᱚ ᱫᱚ ᱠᱩᱥᱤ ᱫᱚ ᱵᱟᱵᱚᱱ ᱵᱩᱡᱷᱟᱹᱣᱮᱫᱼᱟ NH ᱜᱷᱮᱨᱟᱣ ᱫᱚ᱾ 220 ᱱᱚᱢᱵᱚᱨ ᱨᱟᱡᱽᱯᱚᱛᱷ ᱚᱠᱟ ᱵᱚᱦᱚᱲᱫᱟ ᱥᱮᱱᱛᱮ ᱪᱟᱞᱟᱣ ᱟᱠᱟᱱᱟ, ᱚᱱᱟ ᱜᱷᱮᱨᱟᱣ ᱫᱚ ᱟᱵᱚ ᱫᱚ ᱠᱩᱥᱤ ᱫᱚ ᱵᱟᱵᱚᱱ ᱵᱩᱡᱷᱟᱹᱣᱮᱫᱼᱟ᱾ ᱟᱵᱚᱨᱮᱱ ᱟᱹᱫᱤᱵᱟᱹᱥᱤ ᱦᱚᱲ ᱦᱚᱸ ᱠᱩᱥᱤ ᱫᱚ ᱵᱟᱠᱚ ᱵᱩᱡᱷᱟᱹᱣᱮᱫᱼᱟ᱾ ᱯᱚᱨᱤᱥᱛᱷᱤᱛᱤ ᱥᱨᱤᱥᱴᱤ ᱟᱠᱟᱱᱟ, ᱯᱩᱞᱤᱥ ᱵᱟᱠᱚ ᱠᱟᱹᱢᱤ ᱠᱟᱜᱼᱟ, ᱢᱟᱱᱮ ᱞᱚᱜᱚᱱ ᱫᱷᱟᱨᱟ ᱵᱟᱠᱚ ᱠᱟᱹᱢᱤ ᱠᱟᱜᱼᱟ, ᱡᱟᱦᱟᱸ ᱠᱷᱟᱹᱛᱤᱨ ᱱᱮᱭᱟᱭ ᱫᱟᱹᱵᱤ ᱨᱮ ᱚᱱᱟ ᱠᱟᱹᱢᱤ ᱦᱩᱭᱱᱟ᱾ ᱟᱫᱚ ᱪᱮᱫ ᱚᱱᱟ ᱠᱟᱹᱢᱤ ᱞᱮᱱᱟ ᱜᱮ, ᱦᱚᱨ ᱜᱷᱮᱨᱟᱣ ᱞᱮᱱᱟ ᱜᱮ, ᱛᱟᱯᱟᱢ ᱞᱮᱱᱟ ᱜᱮ, ᱯᱩᱞᱤᱥ ᱜᱟᱹᱰᱤ ᱨᱟᱹᱯᱩᱫ ᱞᱮᱱᱟ ᱜᱮ ᱟᱯᱮ ᱫᱚ ᱚᱵᱷᱤᱡᱩᱠᱛᱚ ᱫᱚᱯᱮ ᱟᱨᱮᱥᱴ ᱠᱚᱣᱟ, ᱤᱱᱟᱹ ᱯᱚᱨᱮ ᱠᱳᱨᱴ ᱯᱮ ᱪᱟᱞᱟᱱ ᱠᱚᱣᱟ? ᱱᱚᱣᱟ ᱫᱚ ᱚᱠᱟ ᱞᱮᱠᱟᱱ ᱠᱟᱛᱷᱟ? ᱤᱱᱟᱹ ᱢᱟᱲᱟᱝ ᱨᱮ ᱱᱩᱠᱩ ᱛᱟᱯᱟᱢ ᱵᱟᱞᱟ ᱫᱚᱯᱮ ᱠᱳᱨᱴ ᱯᱮ ᱪᱟᱞᱟᱱ ᱦᱩᱭ ᱠᱮᱫ ᱠᱚᱣᱟ, ᱦᱟᱸᱰᱮ ᱫᱚ ᱦᱟᱸᱜ ᱵᱟᱝ᱾ ᱟᱨ ᱢᱤᱫᱴᱟᱝ ᱱᱤᱭᱩᱡᱽ ᱪᱮᱱᱮᱞ ᱱᱚᱝᱠᱟ, ᱱᱩᱠᱩ ᱱᱤᱭᱩᱡᱽ ᱪᱮᱱᱮᱞ ᱪᱮᱛᱟᱱ ᱨᱮ ᱨᱟᱹᱜᱤ ᱵᱩᱡᱷᱟᱹᱜ ᱠᱟᱱᱟ, ᱚᱠᱚᱭ ᱠᱚᱠᱚ ᱨᱚᱲᱮᱫᱼᱟ, ᱥᱟᱢᱱᱟ ᱠᱚᱨᱮᱧ ᱧᱟᱢ ᱠᱚ ᱠᱷᱟᱱ, ᱢᱟᱱᱮ, ᱫᱟᱞ ᱜᱚᱡ ᱜᱮ ᱥᱟᱱᱟᱢᱟ᱾ ᱞᱟᱹᱭᱮᱫᱼᱟ ᱠᱚ ᱱᱤᱛᱚᱜ ᱫᱷᱟᱹᱵᱤᱡ, ᱦᱚᱞᱟᱱᱟᱜ ᱱᱤᱭᱩᱡᱽ ᱨᱤᱧ ᱧᱮᱞᱮᱫ ᱛᱟᱦᱮᱸᱫᱼᱟ, ᱱᱤᱛᱚᱜ ᱫᱷᱟᱹᱵᱤᱡ ᱩᱱᱠᱩ ᱡᱟᱦᱟᱸ ᱯᱤᱲᱤᱛᱟ ᱢᱮᱱᱟᱭᱟ ᱦᱟᱸᱜ, ᱡᱟᱦᱟᱸᱭ ᱥᱟᱞᱟᱜ ᱱᱚᱣᱟ ᱜᱷᱚᱴᱚᱱᱟ ᱜᱷᱚᱴᱟᱣ ᱟᱠᱟᱱᱟ, ᱩᱱᱠᱩ ᱯᱟᱦᱴᱟ ᱠᱚ ᱪᱮᱫ ᱦᱚᱸ FIR ᱜᱮ ᱵᱟᱠᱚ ᱮᱢ ᱠᱟᱜᱼᱟ᱾ ᱵᱤᱱ FIR ᱮᱢ ᱛᱮᱜᱮ ᱱᱚᱰᱮ ᱫᱚ ᱥᱴᱨᱟᱭᱤᱠ ᱮᱜᱼᱟ ᱠᱚ᱾ ᱢᱟᱱᱮ ᱱᱮᱥᱱᱟᱞ ᱦᱟᱭᱣᱮ ᱫᱚ ᱵᱤᱱ FIR ᱮᱢ ᱛᱮᱜᱮ ᱱᱚᱰᱮ ᱫᱚᱠᱚ ᱵᱞᱚᱠ ᱮᱜᱼᱟ, ᱱᱚᱰᱮ ᱫᱚᱠᱚ ᱥᱴᱨᱟᱭᱤᱠ ᱮᱜᱼᱟ, ᱱᱚᱝᱠᱟ ᱠᱟᱛᱷᱟ ᱠᱚ ᱞᱟᱹᱭᱮᱜᱼᱟ᱾ ᱢᱟᱱᱮ ᱪᱮᱫ ᱮᱢ ᱞᱟᱹᱭᱟ, ᱱᱚᱜᱼᱚᱭ ᱱᱚᱝᱠᱟ ᱡᱷᱚᱛᱚ ᱠᱚ ᱟᱹᱠᱷᱨᱤᱧ ᱪᱟᱵᱟ ᱟᱠᱟᱱᱟ᱾ ᱟᱫᱚ ᱡᱟᱦᱟᱸ ᱠᱟᱱ ᱜᱮ, ᱱᱚᱜᱼᱚᱭ ᱱᱚᱣᱟ ᱡᱮᱢᱚᱱ ᱫᱩᱥᱨᱟᱹ ᱫᱷᱟᱣ ᱨᱤᱯᱤᱴ ᱟᱞᱚ ᱦᱩᱭᱩᱜ ᱢᱟ᱾ ᱨᱤᱯᱤᱴ ᱢᱮᱱᱫᱚ ᱱᱚᱜᱼᱚᱭ ᱡᱮ ᱯᱩᱞᱤᱥ ᱠᱚᱣᱟᱜ ᱠᱟᱹᱢᱤ ᱦᱚᱨᱟ ᱱᱩᱱᱟᱹᱜ ᱞᱮᱴ ᱨᱮ ᱦᱩᱭᱩᱜ ᱠᱟᱱᱟ, ᱱᱚᱣᱟ ᱞᱮᱴ ᱟᱞᱚ ᱦᱩᱭᱩᱜ ᱢᱟ᱾ ᱞᱚᱜᱚᱱ ᱫᱷᱟᱨᱟ ᱡᱩᱫᱤ ᱠᱟᱹᱢᱤ ᱦᱩᱭᱩᱜᱼᱟ, ᱟᱞᱮ ᱥᱴᱨᱟᱭᱤᱠ ᱛᱮ ᱵᱟᱞᱮ ᱟᱬᱜᱚᱱᱟ, ᱥᱮ ᱟᱞᱮ ᱫᱚ ᱛᱟᱯᱟᱢ ᱠᱟᱛᱮ ᱫᱚ ᱵᱟᱝ ᱠᱤᱥᱟᱹᱬᱚᱜ ᱥᱟᱱᱟᱭᱮᱫ ᱞᱮᱭᱟ᱾ ᱱᱟᱞᱦᱟ ᱛᱩᱢᱟᱹᱞ ᱦᱮᱱᱟᱜ ᱠᱟᱜᱼᱟ, ᱡᱷᱚᱛᱚ ᱦᱚᱲ ᱜᱮ ᱱᱟᱞᱦᱟ ᱵᱚᱱ ᱥᱮᱱᱚᱜᱼᱟ᱾ ᱱᱚᱣᱟ ᱫᱚ ᱠᱩᱥᱤ ᱫᱚ ᱵᱟᱵᱚᱱ ᱵᱩᱡᱷᱟᱹᱣᱮᱜᱼᱟ᱾ ᱞᱚᱜᱚᱱ ᱫᱷᱟᱨᱟ ᱡᱩᱫᱤ ᱯᱩᱞᱤᱥ ᱰᱤᱯᱟᱨᱴᱢᱮᱱᱴ ᱮ ᱠᱟᱹᱢᱤ ᱠᱮᱭᱟ, ᱟᱵᱟᱨ ᱴᱮᱱᱥᱚᱱ ᱯᱷᱨᱤ᱾ ᱩᱱᱤ ᱰᱤᱠᱞᱮᱭᱟᱨ ᱠᱮᱭᱟ, ᱱᱩᱜᱼᱩᱭ ᱟᱥᱟᱢᱤ ᱞᱮ ᱥᱟᱵ ᱠᱟᱫᱮᱭᱟ, ᱱᱩᱜᱼᱩᱭ ᱠᱳᱨᱴ ᱞᱮ ᱪᱟᱞᱟᱱ ᱦᱩᱭ ᱠᱟᱫᱮᱭᱟ, ᱱᱚᱜᱼᱚᱭ ᱱᱚᱝᱠᱟ᱾ ᱵᱟᱝ, ᱩᱱᱤᱭᱟᱜ ᱫᱚ ᱠᱷᱚᱡᱽ ᱠᱷᱚᱵᱚᱨ ᱵᱟᱹᱱᱩᱜᱼᱟ, ᱩᱱᱤ ᱯᱟᱱᱛᱮ ᱦᱚᱸ ᱵᱟᱝ, ᱦᱟᱸᱰᱮ ᱫᱚ ᱦᱮᱡ ᱠᱟᱛᱮ ᱦᱟᱸᱰᱮ ᱵᱩᱡᱷᱟᱹ ᱥᱩᱡᱷᱟᱹ ᱪᱤᱠᱟᱹ ᱜᱟᱱᱚᱜᱼᱟ? ᱛᱟᱯᱟᱢ ᱯᱚᱨᱮ ᱡᱮᱭ ᱠᱤ ᱡᱚᱛᱚᱱᱟᱜ ᱦᱩᱭᱩᱜ ᱠᱟᱱᱟ᱾ ᱱᱚᱜᱼᱚᱭ ᱯᱟᱨᱟ, ᱚᱱᱟ ᱠᱷᱟᱹᱛᱤᱨ ᱠᱚ ᱞᱟᱹᱭᱟ, ᱟᱢ ᱛᱤᱱ ᱵᱷᱳᱨ ᱵᱟᱢ ᱨᱚᱲᱟ, ᱛᱤᱱ ᱵᱷᱳᱨ ᱛᱷᱤᱨ ᱠᱟᱛᱮ ᱮᱢ ᱛᱟᱦᱮᱸ ᱠᱚᱜᱼᱟ, ᱩᱱ ᱵᱷᱳᱨ ᱫᱚ ᱟᱨ ᱢᱤᱫ ᱦᱚᱲ ᱫᱚ ᱟᱢ ᱫᱚᱭ ᱞᱮᱵᱮᱫ ᱤᱫᱤ ᱢᱮᱭᱟ᱾ ᱟᱢ ᱛᱷᱤᱨ ᱠᱚᱜ ᱢᱮᱥᱮ, ᱞᱮᱵᱮᱫ ᱞᱚᱴᱚᱢ ᱤᱫᱤ ᱢᱮᱭᱟ᱾ ᱛᱤᱱ ᱵᱷᱳᱨ ᱟᱢ ᱟᱣᱟᱡᱮᱢ ᱨᱟᱠᱟᱵᱟ, ᱛᱟᱯᱟᱢ ᱵᱟᱠᱷᱨᱟᱢ ᱩᱰᱚᱠᱚᱜᱼᱟ, ᱩᱱ ᱡᱚᱠᱷᱟ ᱩᱱᱤ ᱮᱜᱮᱱᱥᱴ ᱯᱟᱨᱴᱤ ᱞᱟᱹᱭᱟ, "ᱵᱟᱝ ᱭᱟ, ᱱᱩᱭ ᱦᱚᱸᱭ ᱨᱟᱹᱜᱤ ᱜᱮᱭᱟ", ᱩᱱ ᱡᱚᱠᱷᱟ ᱮ ᱫᱟᱵᱟᱜᱼᱟ᱾ ᱟᱨ ᱱᱚᱜᱼᱚᱭ ᱡᱮ ᱡᱟᱦᱟᱸ ᱜᱷᱚᱴᱚᱱᱟ ᱜᱷᱚᱴᱟᱭᱮᱱᱟ, ᱱᱚᱣᱟ ᱧᱮᱞᱛᱮ ᱟᱨ ᱱᱩᱠᱩ ᱡᱮ ᱡᱟᱦᱟᱸᱭ ᱥᱮᱠ ᱪᱷᱳᱴᱩ, ᱱᱩᱭ ᱡᱮ ᱟᱨᱮᱥᱴ ᱠᱮᱫᱮ ᱫᱚᱠᱚ, ᱟᱡ ᱨᱮᱱ ᱵᱚᱭᱦᱟ ᱠᱚ ᱡᱩᱫᱤ ᱠᱚ ᱛᱟᱦᱮᱱᱟ, ᱱᱩᱠᱩ ᱠᱚ ᱴᱷᱤᱠᱟᱹᱭᱟ, ᱵᱟᱯᱟ ᱟᱹᱫᱤᱵᱟᱹᱥᱤ ᱦᱚᱲ ᱫᱚᱠᱚ ᱵᱚᱛᱚᱨᱟᱱ ᱧᱚᱜ ᱜᱮᱭᱟ, ᱵᱟᱵᱚᱱ ᱞᱟᱜᱟᱜᱼᱟ᱾ ᱟᱹᱰᱤ ᱱᱟᱪᱟᱨ ᱵᱷᱟᱹᱵᱤ ᱠᱟᱛᱮ ᱱᱟᱦᱟᱜ ᱠᱩᱲᱤ ᱮᱠᱞᱟ ᱨᱮ ᱧᱟᱢ ᱠᱮᱫᱮᱭᱟᱭ ᱛᱚ, ᱵᱮᱝᱠ ᱛᱮ ᱪᱟᱞᱟᱣ ᱞᱮᱱᱟᱭ, ᱦᱟᱸᱰᱮ ᱜᱚᱴᱟᱭ ᱦᱟᱛᱣᱟᱭ ᱠᱟᱱᱟᱭ, ᱜᱚᱴᱟ ᱢᱟᱹᱭᱡᱩᱭ ᱧᱟᱢ ᱠᱮᱫᱮ ᱛᱟᱭᱟᱭ, ᱜᱚᱴᱟ᱾ ᱵᱟᱯᱟᱨᱮ, ᱱᱤᱭᱟᱹ ᱛᱟᱭᱚᱢ ᱱᱩᱭ ᱡᱤᱵᱚᱱ ᱨᱮ ᱩᱭᱦᱟᱹᱨ ᱵᱟᱭ ᱩᱭᱦᱟᱹᱨᱟᱭ, ᱢᱟᱱᱮ ᱢᱚᱱᱮ ᱨᱮᱦᱚᱸ ᱠᱩᱠᱢᱩ ᱛᱮᱦᱚᱸ ᱩᱭᱦᱟᱹᱨ ᱵᱟᱝ ᱦᱤᱡᱩᱜ ᱛᱟᱭᱟ ᱱᱚᱝᱠᱟ ᱠᱟᱹᱢᱤ ᱦᱚᱨᱟ ᱵᱟᱠᱷᱨᱟ᱾ ᱟᱨ ᱱᱩᱭ ᱫᱚ ᱯᱚᱠᱥᱚ ᱟᱠᱴ ᱨᱮ ᱪᱟᱞᱟᱣ ᱠᱟᱱᱟᱭ, ᱵᱮᱥ ᱟᱠᱟᱱᱟ᱾ ᱟᱨ ᱯᱚᱠᱥᱚ ᱟᱠᱴ ᱟᱨ ᱚᱱᱟ ᱢᱟ ᱟᱹᱰᱤ ᱥᱴᱨᱚᱝ ᱜᱮᱭᱟ ᱠᱚ ᱞᱟᱹᱭᱟ, ᱫᱮᱠᱷᱟ ᱡᱟᱣ ᱱᱩᱭ ᱛᱤᱱᱟᱹᱜ ᱫᱤᱱ ᱦᱟᱸᱜ ᱯᱟᱱᱤᱥᱢᱮᱱᱴ ᱮ ᱧᱟᱢᱮᱜᱼᱟᱭ ᱥᱮ ᱦᱟᱸᱜ ᱵᱮᱞ ᱛᱮ ᱩᱰᱩᱠᱚᱜᱼᱟᱭ᱾ ᱟᱨ ᱡᱩᱫᱤ ᱵᱮᱞ ᱛᱮ ᱩᱰᱩᱠ ᱟᱠᱟᱱᱟ ᱛᱚ ᱵᱷᱟᱹᱵᱤ ᱛᱟᱵᱚᱱ ᱯᱮ, ᱴᱟᱠᱟ ᱯᱩᱭᱥᱟᱹ ᱛᱮ ᱠᱟᱨᱵᱟᱨ ᱪᱟᱹᱞᱩᱜ ᱠᱟᱱᱟ, ᱪᱮᱫ ᱦᱚᱸ ᱵᱟᱭ ᱦᱩᱭᱩᱜᱼᱟ᱾ ᱟᱵᱚ ᱤᱫᱤ ᱠᱟᱛᱮ ᱟᱵᱚ ᱪᱮᱛᱟᱱ ᱨᱮ ᱱᱟᱪᱟᱨ ᱱᱟᱦᱟᱪᱟᱨ ᱡᱮᱛᱮ ᱦᱩᱭᱩᱜ ᱨᱮᱦᱚᱸ ᱪᱮᱫ ᱦᱚᱸ ᱯᱷᱟᱭᱥᱞᱟ ᱫᱚ ᱵᱟᱝ ᱦᱩᱭᱩᱜᱼᱟ, ᱱᱮᱭᱟᱭ ᱦᱚᱸ ᱵᱟᱵᱚᱱ ᱧᱟᱢᱟ᱾ ᱡᱩᱫᱤ ᱦᱟᱸᱜ ᱩᱱᱤ ᱚᱰᱚᱠ ᱮᱱᱟᱭ ᱟᱨ ᱡᱩᱫᱤ ᱠᱳᱨᱴ ᱨᱮ ᱩᱱᱤ ᱫᱳᱥᱤ ᱥᱟᱵᱽᱭᱚᱥᱛᱚ ᱠᱟᱛᱮ ᱡᱩᱫᱤ ᱦᱟᱸᱜ ᱮ ᱡᱮᱞ ᱮᱱᱟᱭ, 10 ᱵᱚᱪᱷᱚᱨ ᱦᱩᱭᱮᱱ, 15 ᱵᱚᱪᱷᱚᱨ ᱦᱩᱭᱮᱱ, 20 ᱵᱚᱪᱷᱚᱨ ᱦᱩᱭᱮᱱ, ᱡᱟᱦᱟᱸ ᱛᱤᱱᱟᱹᱜ ᱜᱮ, ᱡᱩᱫᱤ ᱦᱟᱸᱜ ᱮ ᱡᱮᱞ ᱟᱠᱟᱱᱟᱭ, ᱵᱷᱟᱹᱵᱤ ᱯᱮ ᱵᱟᱝᱟ, ᱱᱮᱭᱟᱭ ᱵᱮᱵᱚᱥᱛᱷᱟ ᱴᱷᱤᱠ ᱜᱮᱭᱟ᱾ ᱫᱮᱠᱷᱟ ᱡᱟᱠ, ᱟᱨ ᱵᱤᱪᱟᱹᱨᱟᱢ ᱪᱮ ᱵᱤᱪᱟᱹᱨᱟᱢ ᱡᱟ 5 ᱥᱮᱨᱢᱟ, 10 ᱵᱚᱪᱷᱚᱨ ᱯᱚᱨᱮᱢ ᱵᱤᱪᱟᱹᱨᱟ, ᱚ, ᱱᱚᱰᱮ ᱢᱤᱫᱴᱟᱝ ᱜᱷᱚᱴᱚᱱᱟ ᱜᱷᱚᱴᱟᱣ ᱞᱮᱱᱟ, ᱚᱱᱟ ᱫᱚ ᱠᱟᱹᱦᱱᱤ ᱞᱮᱠᱟ ᱵᱩᱡᱷᱟᱹᱜᱼᱟ᱾ ᱥᱮᱫᱟᱭ 10 ᱵᱚᱪᱷᱚᱨ ᱞᱟᱛᱟᱨ ᱨᱮ ᱢᱤᱫᱴᱟᱝ ᱠᱩᱲᱤ ᱵᱮᱝᱠ ᱛᱮ ᱦᱮᱡ ᱞᱮᱱᱟᱭ, ᱩᱱᱤ ᱪᱮᱛᱟᱱ ᱨᱮ ᱱᱟᱦᱟᱪᱟᱨ ᱦᱩᱭ ᱞᱮᱱᱟ᱾ ᱩᱱᱤ ᱡᱚ ᱡᱟᱦᱟᱸᱭ ᱱᱟᱦᱟᱪᱟᱨᱮ ᱠᱟᱹᱢᱤ ᱞᱮᱜᱼᱟᱭ ᱥᱮᱠ ᱪᱷᱳᱴᱩ, ᱩᱱᱤ ᱛᱮᱦᱮᱧ ᱯᱚᱱᱤᱥᱢᱮᱱᱴ ᱮ ᱧᱟᱢᱮᱜᱼᱟ᱾ ᱤᱱᱟᱹᱜ ᱛᱮᱫᱚ ᱩᱱᱤ ᱠᱩᱲᱤ ᱦᱚᱸᱭ ᱵᱩᱰᱷᱤ ᱪᱟᱵᱟ ᱠᱚᱜᱼᱟᱭ, ᱩᱱᱤ ᱥᱮᱠ ᱪᱷᱳᱴᱩ ᱦᱚᱸᱭ ᱦᱟᱲᱟᱢ ᱪᱟᱵᱟ ᱠᱚᱜᱼᱟ᱾ ᱩᱱ ᱡᱚᱠᱷᱟᱜ ᱯᱚᱱᱤᱥᱢᱮᱱᱴ ᱮᱢ ᱮᱢᱟᱭᱟ᱾ ᱯᱚᱱᱤᱥᱢᱮᱱᱴ ᱮᱢ ᱨᱮᱱᱟᱜ ᱢᱮᱱᱟᱜᱼᱟ, ᱥᱟᱸᱜᱮ ᱥᱟᱝ ᱵᱤᱪᱟᱹᱨ ᱢᱮ, 10-15 ᱫᱤᱱ, ᱢᱤᱫ ᱪᱟᱸᱫᱚ ᱵᱷᱤᱛᱤᱨ ᱨᱮ ᱯᱚᱱᱤᱥᱢᱮᱱᱴ ᱮᱢᱟᱭ ᱢᱮ, ᱦᱚᱲ ᱠᱚ ᱴᱷᱤᱠᱟᱹ ᱫᱟᱲᱮᱭᱟᱜ ᱢᱟ᱾ ᱚᱱᱟ ᱢᱮᱴᱟᱨ ᱨᱟᱲᱮᱡ ᱪᱟᱵᱟ ᱠᱟᱛᱮ ᱠᱟᱹᱦᱱᱤ ᱞᱮᱠᱟ ᱵᱩᱡᱷᱟᱹᱜᱼᱟ, ᱩᱱ ᱡᱚᱠᱷᱟᱜ ᱵᱤᱪᱟᱹᱨ ᱠᱟᱛᱮ ᱫᱚ ᱪᱮᱫ ᱞᱟᱵᱷ? ᱫᱮᱠᱷᱟ ᱡᱟᱠ ᱪᱮᱫ ᱪᱤᱠᱟᱹ ᱦᱩᱭᱩᱜ ᱠᱟᱱᱟ᱾ ᱱᱮᱭᱟᱭ ᱪᱮᱛᱟᱱ ᱨᱮᱢᱟ ᱵᱷᱚᱨᱥᱟ ᱢᱟ ᱢᱮᱱᱟᱜ ᱜᱮᱭᱟ, ᱚᱱᱟ ᱵᱷᱚᱨᱥᱟ ᱤᱫᱤ ᱠᱟᱛᱮ ᱜᱮ ᱦᱟᱸᱜ ᱞᱟᱹᱭ ᱦᱩᱭᱩᱜ ᱠᱟᱱᱟ ᱪᱮᱫ ᱯᱚᱱᱤᱥᱢᱮᱱᱴ ᱠᱚᱠᱚ ᱮᱢᱟᱭ ᱠᱟᱱᱟ, ᱪᱮᱫ ᱞᱮᱠᱟ ᱠᱚ ᱵᱤᱪᱟᱹᱨᱮᱜᱼᱟ, ᱧᱮᱞ ᱧᱚᱜ ᱞᱮᱜᱮ ᱵᱚᱱ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾